ᱦᱮᱞᱳ, ᱥᱟᱱᱟᱢ ᱠᱚ ᱡᱚᱦᱟᱨ ᱜᱮ, ᱥᱟᱹᱜᱩᱱ ᱥᱮᱛᱟᱜ᱾ ᱟᱨ ᱢᱟ ᱥᱮᱛᱟᱜ ᱮᱱᱟ ᱛᱟᱵᱚᱱ, ᱱᱤᱛᱚᱜ ᱫᱚ ᱵᱟᱹᱵᱩ ᱪᱟᱞᱟᱜ ᱞᱟᱹᱜᱤᱫ ᱥᱠᱩᱞ, ᱱᱩᱭ ᱞᱮ ᱨᱮᱰᱤ ᱟᱠᱟᱫᱮᱭᱟ᱾ ᱟᱨ ᱟᱡ ᱵᱟᱵᱟ ᱡᱚᱛᱚᱭ ᱦᱚᱨᱚᱜ ᱮ ᱠᱟᱱᱟ ᱛᱟᱵᱚᱱ᱾ ᱢᱟᱱᱮ ᱡᱚᱦᱟᱨ ᱟᱠᱚ ᱢᱮ᱾ ᱡᱚᱦᱟᱨ ᱜᱮ᱾ ᱢᱟ, ᱱᱤᱛᱚᱜ ᱫᱚᱧ ᱤᱫᱤ ᱦᱚᱴᱚ ᱠᱟᱭ ᱞᱟᱹᱜᱤᱫ, ᱵᱚᱥ ᱛᱮ ᱪᱟᱞᱟᱜᱼᱟ ᱛᱚ, ᱮᱱᱠᱷᱟᱱ ᱤᱫᱤ ᱦᱚᱴᱚ ᱠᱟᱭ ᱞᱟᱹᱜᱤᱫ ᱤᱧ᱾ ᱟᱹᱞᱤᱧ ᱞᱤᱧ ᱚᱰᱚᱠ ᱠᱟᱱᱟ, ᱪᱟᱞᱟᱜ ᱠᱟᱱᱟ᱾ ᱥᱠᱩᱞ ᱞᱟᱹᱜᱤᱫ ᱞᱤᱧ ᱚᱰᱚᱠ ᱠᱟᱱᱟ᱾ ᱠᱚ ᱵᱮᱱᱟᱣᱟ᱾ ᱱᱟᱡᱟᱨᱟ ᱧᱮᱞ ᱤᱫᱤ ᱯᱮ᱾ ᱵᱟᱹᱵᱩ ᱟᱡ ᱵᱟᱵᱟ ᱛᱟᱞᱮ ᱦᱮᱡ ᱮᱱᱟ᱾ ᱟᱨ ᱱᱚᱜᱼᱚᱭ ᱧᱮᱞ ᱠᱟᱱᱟ ᱪᱮ ᱯᱮ ᱵᱟᱝ, ᱟᱨ ᱪᱮᱫ ᱞᱮᱠᱟ ᱞᱮ ᱫᱩᱞᱟᱹᱲᱚᱜ ᱠᱟᱱᱟ᱾ ᱟᱨ ᱡᱟᱹᱯᱩᱫᱮᱜᱼᱟ ᱢᱤᱫ ᱞᱮᱛᱟᱲ ᱟᱞᱮ ᱥᱮᱫ ᱫᱚ, ᱧᱮᱞ ᱯᱮᱥᱮ ᱪᱮᱫ ᱞᱮᱠᱟ᱾ ᱟᱨ ᱱᱚᱛᱮᱱᱟᱜ ᱚᱲᱟᱜ ᱫᱚ ᱱᱚᱜᱼᱚᱭ ᱱᱚᱝᱠᱟ᱾ ᱟᱫᱚ ᱱᱚᱜᱼᱚᱭ ᱞᱮ ᱚᱲᱟᱜ ᱥᱮᱫ ᱞᱮ ᱵᱚᱞᱚᱱ ᱠᱟᱱᱟ, ᱨᱩᱢ᱾ कुर्ता है दादा, दादा को डायरिया हो गया है, बुखार हो गया है। ᱢᱤᱫ ᱦᱚᱲ ᱛᱟᱞᱮ ᱡᱟᱹᱯᱤᱫ ᱟᱠᱟᱫᱼᱟᱭ᱾ ᱱᱚᱜᱼᱚᱭ ᱟᱯᱟ ᱦᱚᱯᱚᱱ ᱡᱚᱛᱚ ᱠᱚ ᱪᱟᱞᱟᱜ ᱠᱟᱱᱟ ᱥᱮᱨᱮᱧ ᱨᱮᱠᱚᱨᱰᱤᱝ ᱥᱴᱩᱰᱤᱭᱳ ᱠᱚ ᱪᱟᱞᱟᱜ ᱠᱟᱱᱟ, ᱥᱴᱩᱰᱤᱭᱳ, DLW ᱨᱮᱱᱟᱜ ᱱᱟᱣᱟ ᱥᱴᱩᱰᱤᱭᱳ᱾ ᱦᱟᱹᱱᱠᱩ ᱛᱟᱨᱟ ᱧᱮᱞ ᱠᱚᱯᱮ ᱪᱮᱫ ᱞᱮᱠᱟ ᱠᱚ ᱥᱟᱯᱲᱟᱣ ᱛᱮ ᱜᱟᱹᱰᱤ ᱨᱮᱠᱚ ᱪᱚᱜᱟᱜ ᱞᱟᱹᱜᱤᱫ᱾ ᱟᱨ ᱠᱚᱱᱴᱤᱱᱤᱭᱩ ᱛᱟᱦᱮᱱ ᱯᱮ ᱛᱟᱵᱚᱱ᱾ ᱟᱨ ᱱᱟᱦᱟᱜ ᱪᱮᱫ ᱠᱚ ᱨᱮᱠᱚᱨᱰᱤᱝ ᱟᱹᱜᱩᱭᱮᱫᱼᱟ ᱛᱟᱵᱚᱱ, ᱟᱨ ᱱᱟᱦᱟᱜ ᱵᱚᱱ ᱟᱸᱡᱚᱢᱟ᱾ ᱦᱮᱸ, ᱵᱟᱹᱵᱩ ᱛᱟᱞᱮ ᱫᱚ ᱫᱟᱠᱟᱭ ᱡᱚᱢ ᱦᱩᱭ ᱟᱠᱟᱜᱼᱟ᱾ ᱵᱮᱵᱤ ᱦᱚᱸ ᱡᱚᱢ ᱦᱩᱭ ᱠᱟᱛᱮ ᱯᱟᱲᱦᱟᱣ ᱮᱱᱟᱭ᱾ ᱦᱮᱸ ᱪᱮ ᱢᱟ? ᱯᱟᱲᱦᱟᱣ ᱮᱱᱟᱢ ᱪᱮ? ᱦᱮᱸ, ᱞᱟᱹᱭ ᱟᱠᱚ ᱢᱮ᱾ ᱯᱟᱯᱟᱭᱟ᱾ ᱢᱤᱫ ᱞᱮᱫᱟ ᱫᱚ ᱟᱞᱚᱢ ᱦᱟᱭ ᱠᱚᱣᱟ᱾ ᱦᱮᱸ᱾ ᱟᱨ ᱫᱟᱠᱟ ᱞᱮ ᱡᱚᱢ ᱠᱟᱱᱟ, ᱡᱚᱢ ᱦᱩᱭ ᱟᱠᱟᱫ ᱞᱮ, ᱟᱪᱪᱷᱟ ᱧᱚᱜ ᱤᱭᱟᱹ ᱠᱟᱱᱟ, ᱢᱟᱲᱟᱝ ᱠᱷᱚᱱ ᱵᱟᱞᱮ ᱫᱮᱠᱷᱟᱣ ᱫᱟᱲᱮᱭᱟᱜ ᱯᱮᱭᱟ, ᱞᱟᱭᱤᱴ ᱠᱚ ᱛᱟᱞᱮ ᱵᱟᱭ ᱛᱟᱦᱮᱸ ᱠᱟᱱᱟ, ᱚᱱᱟᱛᱮ ᱱᱤᱛᱚᱜ ᱱᱟᱥᱮᱱᱟᱜ ᱠᱚᱢ ᱠᱚᱢ ᱛᱟᱦᱮᱸ ᱞᱮᱱᱟ, ᱠᱚᱨᱮᱱᱴ ᱵᱟᱭ ᱛᱟᱦᱮᱸ ᱠᱚᱢ ᱠᱚᱢ ᱫᱷᱟᱨᱟ ᱚᱛᱮ ᱠᱚᱨᱮᱱᱴ ᱵᱟᱭ ᱛᱟᱦᱮᱸ ᱠᱟᱱᱟ, ᱚᱱᱟ ᱠᱷᱟᱹᱛᱤᱨ ᱞᱟᱭᱤᱴ ᱫᱚ ᱛᱟᱦᱮᱸ ᱠᱟᱱ ᱜᱮᱭᱟ ᱢᱮᱱᱮᱫ ᱛᱟᱵᱚᱱᱟ᱾ ᱢᱟ ᱛᱚᱵᱮ ᱠᱷᱟᱱ ᱱᱤᱛᱚᱜ ᱫᱚ ᱡᱟᱹᱯᱤᱫ ᱵᱟᱲᱟᱭᱟᱵᱚᱱ, ᱫᱟᱠᱟ ᱠᱚ ᱡᱚᱢ ᱠᱟᱛᱮ ᱱᱤᱛᱚᱜ ᱟᱹᱨᱩᱵ ᱠᱟᱛᱮ ᱡᱟᱹᱯᱤᱫ ᱵᱟᱲᱟᱭᱟᱞᱮ᱾ ᱟᱨ ᱥᱟᱹᱜᱩᱱ ᱧᱤᱫᱟᱹ᱾ ᱟᱯᱮ ᱦᱚᱸ ᱡᱟᱹᱯᱤᱫ ᱯᱮ ᱛᱟᱵᱚᱱ᱾ ᱟᱨ ᱧᱟᱯᱟᱢ ᱵᱚᱱ᱾ ᱜᱟᱯᱟ ᱵᱚᱱ ᱧᱟᱯᱟᱢᱟ ᱟᱨ ᱢᱤᱫᱴᱟᱝ ᱵᱞᱚᱜ ᱨᱮ᱾ ᱟᱨ ᱱᱮᱠᱥᱴ ᱵᱞᱚᱜ ᱧᱮᱞ ᱵᱟᱠᱷᱨᱟ ᱛᱮ ᱥᱟᱵᱥᱠᱨᱟᱭᱤᱵ, ᱥᱮᱭᱟᱨ, ᱠᱚᱢᱮᱱᱴ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱠᱷᱟᱱ ᱥᱟᱹᱜᱩᱱ ᱧᱤᱫᱟᱹ᱾ ᱡᱚᱦᱟᱨ᱾ ᱡᱚᱦᱟᱨ ᱜᱮ᱾